ᱫᱟᱲᱮᱭᱟᱜ ᱢᱮ ᱥᱮ ᱵᱟᱝ ᱜᱮ? ᱪᱮᱫᱟᱜ ᱵᱟᱝᱟ, ᱫᱚᱢᱮ᱾ ᱟᱹᱰᱤ ᱠᱷᱟᱛᱨᱟ ᱜᱮᱢ ᱱᱟᱹᱠᱤᱡ ᱠᱟᱹᱫᱤᱧ ᱫᱚ᱾ ᱟᱹᱰᱤ ᱠᱷᱟᱛᱨᱟ ᱜᱮ᱾ ᱱᱤᱛᱚᱜ ᱛᱮᱦᱮᱧᱟᱜ ᱡᱟᱦᱟᱸ ᱥᱩᱨᱩᱣᱟᱛ ᱢᱮᱱᱟᱜᱼᱟ, ᱚᱱᱟ ᱦᱚᱸ ᱵᱟᱹᱫᱽ ᱠᱷᱚᱱ ᱜᱮ, ᱞᱮᱠᱤᱱ ᱛᱮᱦᱮᱧ ᱫᱚ ᱦᱩᱲᱩ ᱞᱮ ᱫᱟᱞ ᱦᱚᱪᱚᱭᱟ᱾ ᱭᱟᱨ, ᱵᱟᱨ ᱵᱟᱨ, ᱵᱟᱨ ᱵᱟᱨ ᱵᱚᱥᱛᱟ ᱜᱮ ᱧᱩᱨ ᱦᱚᱪᱚᱭᱮᱫᱟ᱾ ᱱᱩᱱᱟᱹᱜ ᱰᱷᱮᱨ ᱵᱚᱥᱛᱟ ᱢᱮᱱᱟᱜᱼᱟ ᱥᱮ᱾ ᱦᱟᱸᱰᱮ ᱠᱷᱚᱱ ᱱᱚᱝᱠᱟ ᱛᱮ, ᱱᱚᱝᱠᱟ ᱛᱮ ᱱᱚᱰᱮ ᱫᱷᱟᱹᱨᱤᱡ ᱤᱧ ᱟᱹᱜᱩ ᱠᱮᱜᱼᱟ᱾ ᱱᱚᱣᱟ ᱪᱮᱫ ᱞᱮᱠᱟ ᱡᱮ ᱛᱚᱞ ᱟᱠᱟᱫᱼᱟᱭ, ᱟᱡ ᱛᱮᱜᱮ ᱨᱟᱲᱟᱭᱮᱱᱟ᱾ ᱟᱢ ᱦᱟᱯ ᱤᱫᱤ ᱢᱮ, ᱤᱧ ᱦᱟᱯᱤᱧ ᱤᱫᱤᱭᱟ᱾ ᱟᱨ ᱪᱮᱫ ᱞᱮᱠᱟ ᱡᱮᱢ ᱛᱚᱞ ᱟᱠᱟᱫᱼᱟ? ᱪᱮᱫᱟᱜ ᱥᱟᱨᱟ ᱜᱷᱟᱹᱲᱤᱡ ᱤᱭᱟᱹᱜ ᱠᱟᱱᱟ? ᱱᱚᱣᱟ? ᱪᱮᱫᱟᱜ ᱵᱟᱝ? ᱧᱩᱨ ᱟᱫ ᱠᱮᱜᱼᱟ ᱯᱟᱞᱮ᱾ ᱵᱟᱝ ᱜᱮ, ᱠᱚᱭᱚᱜ ᱠᱚᱭᱚᱜ ᱠᱟᱛᱮ ᱟᱹᱜᱩ᱾ ᱚᱱᱛᱮ ᱨᱮ ᱜᱟᱹᱰᱤ ᱢᱮᱱᱟᱜᱼᱟ, ᱛᱚ ᱚᱱᱛᱮᱱ ᱦᱚᱲ ᱠᱚ ᱫᱟᱞ ᱮᱫᱟ, ᱤᱱᱟᱹ ᱯᱚᱨᱮ ᱦᱟᱸᱜ ᱢᱮᱛᱟ ᱠᱚᱣᱟᱞᱮ ᱱᱚᱰᱮ ᱟᱹᱜᱩ ᱦᱟᱸᱜ᱾ ᱟᱞᱮ ᱦᱚᱸᱞᱮ ᱡᱟᱨᱣᱟᱭᱮᱫᱟ ᱵᱟᱹᱭ ᱵᱟᱹᱭ ᱛᱮ, ᱟᱨ ᱰᱷᱮᱨ ᱜᱮ ᱢᱮᱱᱟᱜᱼᱟ᱾ ᱤᱧ ᱦᱚᱸᱧ ᱪᱷᱩᱴᱟᱹᱜᱼᱟ᱾ ᱛᱮᱦᱮᱧ ᱫᱚ ᱤᱧ ᱡᱷᱤ ᱛᱟᱠᱚ ᱫᱚ ᱠᱟᱹᱲᱢᱤ ᱠᱚ ᱧᱟᱢ ᱟᱠᱟᱫ ᱠᱚᱣᱟ, ᱟᱨ ᱟᱞᱮ ᱫᱚ ᱤᱱᱟᱹᱜ ᱜᱮᱭᱟᱞᱮ, ᱡᱟᱦᱟᱸ ᱛᱤᱱᱟᱹᱜ ᱦᱚᱞᱟ ᱞᱮ ᱛᱟᱦᱮᱸ ᱠᱟᱱ ᱛᱟᱦᱮᱱᱟ᱾ ᱯᱩᱨᱟᱹ ᱵᱟᱹᱠᱤ ᱢᱮᱱᱟᱜ ᱜᱮᱭᱟ ᱰᱷᱮᱨ ᱧᱚᱜ ᱜᱮ᱾ ᱛᱮᱦᱮᱧ ᱢᱟ ᱢᱚᱬᱮ ᱫᱷᱟᱣ ᱜᱟᱹᱰᱤ ᱤᱫᱤ ᱛᱮᱜᱮ ᱦᱟᱞᱚᱛ ᱠᱷᱟᱨᱟᱯ ᱜᱚᱫ ᱮᱱᱟ, ᱢᱚᱛᱞᱚᱵ ᱠᱤ ᱦᱚᱞᱟ ᱡᱟᱦᱟᱸ ᱜᱚᱜ ᱦᱩᱭ ᱞᱮᱱ ᱛᱟᱦᱮᱱᱟ ᱥᱮ, ᱚᱱᱟ ᱠᱚᱦᱚᱸ, ᱟᱨ ᱛᱮᱦᱮᱧ ᱡᱟᱦᱟᱸ ᱦᱟᱞᱠᱟ ᱜᱚᱜ ᱦᱩᱭᱩᱜ ᱠᱟᱱᱟ, ᱤᱱᱟᱹ ᱠᱷᱟᱱ ᱛᱮᱜᱮ ᱦᱟᱹᱥᱩ ᱠᱚ ᱮᱦᱚᱵ ᱜᱚᱫ ᱮᱱᱟ᱾ ᱤᱧ ᱵᱟᱵᱟ ᱦᱚᱸ ᱱᱚᱛᱮ ᱨᱮ ᱟᱨᱟᱢ ᱮᱫᱟᱭ, ᱩᱱᱤ ᱦᱚᱸ ᱞᱟᱜᱽᱵᱷᱟᱜᱽ ᱦᱚᱞᱟ ᱟᱹᱰᱤ ᱡᱟᱹᱥᱛᱤ ᱜᱚᱜ ᱞᱮᱫ ᱛᱟᱦᱮᱱᱟ ᱥᱮ, ᱛᱚ ᱚᱱᱟ ᱠᱷᱟᱹᱛᱤᱨ ᱜᱮ ᱞᱟᱸᱜᱟ ᱪᱟᱵᱟ ᱩᱛᱟᱹᱨ ᱠᱟᱱᱟ᱾ ᱛᱮᱦᱮᱧ ᱦᱚᱸ ᱜᱚᱜ ᱠᱮᱫ ᱜᱮᱭᱟ, ᱞᱮᱠᱤᱱ ᱦᱟᱹᱥᱩ ᱠᱷᱟᱹᱛᱤᱨ ᱜᱮ ᱵᱟᱭ ᱜᱚᱜ ᱮᱫᱟ ᱱᱤᱛᱚᱜ ᱫᱚ᱾ ᱚᱱᱟ ᱠᱷᱟᱹᱛᱤᱨ ᱜᱮ ᱪᱷᱚᱴ ᱮ ᱵᱮᱱᱟᱣ ᱮᱫᱟ, ᱟᱨ ᱵᱟᱫ ᱵᱟᱹᱠᱤ ᱫᱚᱠᱚ ᱜᱚᱜ ᱫᱤᱯᱤᱞ ᱮᱫᱟ᱾ ᱤᱧ ᱦᱚᱸ ᱱᱚᱛᱮ ᱨᱮ ᱢᱟᱱᱮ ᱪᱮᱫ ᱞᱮᱠᱟ ᱵᱟ ᱠᱟᱹᱡ ᱞᱟᱹᱭ ᱢᱮᱥᱮ᱾ ᱪᱷᱚᱴ ᱵᱮᱱᱟᱣ᱾ ᱟᱢ ᱵᱮᱱᱟᱣ ᱦᱚᱨᱟᱭ ᱢᱮ ᱫᱮ, ᱤᱧ ᱨᱟᱲᱟ ᱦᱚᱨᱟᱭᱮᱫᱟ᱾ ᱪᱮᱫ ᱪᱷᱚᱴ? ᱵᱟᱝ ᱜᱮ, ᱱᱚᱣᱟ ᱵᱩᱥᱩᱵ᱾ ᱦᱳᱭ, ᱚᱱᱠᱟ ᱠᱮᱜ ᱟᱢ ᱦᱚᱸ᱾ ᱱᱚᱣᱟ ᱫᱷᱟᱨᱮ ᱠᱟᱛᱮ ᱟᱹᱪᱩᱨ᱾ ᱟᱪᱪᱷᱟ᱾ ᱚᱸᱰᱮ ᱢᱟᱱᱮ ᱜᱟᱹᱴ ᱮᱱᱟ᱾ ᱦᱚᱸ᱾ ᱚᱨ ᱦᱩᱥᱤᱫ ᱵᱟᱝ? ᱤᱫᱤ ᱪᱟᱵᱟ ᱜᱚᱫ ᱠᱮᱜᱼᱟ, ᱠᱷᱟᱹᱞᱤ ᱱᱚᱜᱼᱚ ᱱᱚᱛᱮᱱᱟᱜ ᱜᱮ ᱵᱟᱹᱠᱤ ᱢᱮᱱᱟᱜᱼᱟ᱾ ᱠᱟᱹᱡ ᱛᱮ ᱱᱚᱛᱮ ᱫᱚ ᱵᱮᱥᱤ ᱜᱮ ᱞᱚᱥᱚᱫ ᱢᱮᱱᱟᱜᱼᱟ ᱥᱮ᱾ ᱟᱹᱰᱤ ᱡᱳᱨᱥᱳᱨ ᱞᱮ ᱪᱷᱩᱴᱟᱹᱣ ᱠᱟᱱᱟ᱾ ᱱᱚᱣᱟ ᱫᱷᱟᱨᱮ ᱫᱚ ᱠᱟᱹᱡ ᱦᱟᱹᱥᱩ ᱠᱟᱱᱟ ᱵᱚᱞᱮ, ᱛᱚ ᱵᱚᱞᱮ ᱡᱟᱹᱥᱛᱤ ᱜᱚᱜ ᱦᱩᱭᱱᱟ ᱥᱮ᱾ ᱟᱨ ᱱᱚᱣᱟ ᱫᱷᱟᱨᱮ ᱫᱚ ᱩᱱᱟᱹᱜ ᱫᱚ ᱵᱟᱝ ᱜᱮ, ᱞᱮᱠᱤᱱ ᱱᱚᱣᱟᱴᱟᱜ ᱥᱮ ᱦᱟᱞᱠᱟ ᱚᱫᱟ ᱧᱚᱜ ᱜᱮᱭᱟ, ᱚᱱᱟ ᱠᱷᱟᱹᱛᱤᱨ ᱜᱮ᱾ ᱱᱚᱣᱟ ᱫᱚ ᱟᱠᱷᱨᱤ ᱦᱩᱲᱩ ᱠᱟᱱᱟ ᱦᱟᱸᱜ, ᱱᱚᱰᱮ ᱠᱷᱚᱱ ᱨᱟᱠᱟᱵᱚᱜ ᱠᱟᱱᱟ, ᱡᱮᱠᱤᱱ ᱵᱟᱭ ᱨᱟᱠᱟᱵ ᱮᱫᱟ ᱟᱨ ᱪᱟᱵᱟᱭᱮᱱ ᱛᱟᱞᱮᱭᱟ᱾ ᱛᱮᱦᱮᱧ ᱦᱚᱸ ᱵᱟᱥᱠᱮ ᱫᱟᱠᱟ ᱜᱮ᱾ ᱟᱨ ᱛᱮᱦᱮᱧ ᱫᱚ ᱪᱮᱫ ᱩᱛᱩ ᱠᱚ ᱢᱮᱱᱟᱜᱼᱟ ᱭᱟ? ᱪᱮᱫ ᱩᱛᱩ ᱠᱚ ᱢᱮᱱᱟᱜᱼᱟ? ᱟᱹᱞᱩ, ᱵᱮᱸᱜᱟᱲ, ᱵᱤᱞᱟᱹᱛᱤ, ᱥᱩᱠᱟᱹ᱾ ᱟᱹᱞᱩ, ᱵᱮᱸᱜᱟᱲ, ᱵᱤᱞᱟᱹᱛᱤ, ᱥᱩᱠᱟᱹ ᱟᱨ ᱱᱚᱛᱮ ᱨᱮ ᱯᱚᱴᱚᱢ ᱠᱚᱯᱤ ᱨᱮᱭᱟᱜ ᱵᱷᱟᱡᱟ᱾ ᱵᱟᱥ, ᱡᱚᱢ ᱦᱩᱭ ᱞᱮᱱ᱾ ᱱᱤᱛᱚᱜ ᱴᱟᱭᱤᱢ 1 ᱵᱟᱡᱟᱜ ᱠᱟᱱᱟ ᱟᱨ ᱱᱤᱛᱚᱜ ᱛᱮᱦᱮᱧ ᱫᱚ 1 ᱵᱟᱡᱮ ᱫᱟᱠᱟ ᱞᱮ ᱡᱚᱢ ᱮᱫᱟ ᱟᱨ ᱠᱟᱹᱢᱤ ᱠᱚᱢᱯᱞᱤᱴ ᱟᱠᱟᱱᱟ, ᱠᱷᱟᱹᱞᱤ ᱱᱤᱛᱚᱜ ᱫᱚ ᱫᱟᱞ ᱜᱮ ᱵᱟᱹᱠᱤ ᱢᱮᱱᱟᱜᱼᱟ᱾ ᱧᱮᱞ ᱜᱮ ᱢᱮᱥᱤᱱ ᱛᱤᱨᱮᱠᱚ ᱟᱹᱜᱩᱭᱮᱫᱟ, ᱤᱱᱟᱹ ᱠᱷᱟᱱ ᱜᱮᱞᱮ ᱫᱟᱞ ᱜᱚᱫ ᱠᱟᱜᱼᱟ᱾ ᱟᱨ ᱱᱤᱭᱟᱹ ᱥᱮᱨᱢᱟ ᱨᱮᱭᱟᱜ ᱫᱚ ᱞᱟᱜᱽᱵᱷᱟᱜᱽ ᱠᱟᱹᱢᱤ ᱪᱟᱵᱟ ᱩᱛᱟᱹᱨ ᱮᱱᱟ ᱵᱟᱹᱫᱽ ᱨᱮᱭᱟᱜ ᱫᱚ᱾ ᱫᱩᱲᱩᱵ ᱫᱩᱲᱩᱵ ᱛᱮ ᱞᱟᱸᱜᱟ ᱪᱟᱵᱟᱭᱮᱱᱟᱞᱮ, ᱜᱟᱹᱰᱤ ᱜᱮ ᱵᱟᱠᱚ ᱟᱹᱜᱩᱭᱮᱫ ᱛᱟᱦᱮᱱᱟ᱾ ᱱᱤᱛᱚᱜ ᱴᱟᱭᱤᱢ 3:30 ᱵᱟᱡᱟᱜ ᱠᱟᱱᱟ, ᱱᱤᱛᱚᱜ ᱚᱱᱟ ᱜᱟᱹᱰᱤ ᱠᱚ ᱟᱹᱜᱩ ᱟᱠᱟᱫᱼᱟ᱾ ᱟᱹᱰᱤ ᱠᱷᱟᱛᱨᱟ ᱜᱮᱭᱟᱢ ᱱᱟᱹᱠᱤᱡ ᱠᱟᱹᱫᱤᱧ ᱫᱚ᱾ ᱟᱹᱰᱤ ᱠᱷᱟᱛᱨᱟ ᱜᱮ᱾ ᱱᱤᱛᱚᱜ ᱴᱟᱭᱤᱢ ᱛᱤᱱᱟᱹᱜ ᱦᱩᱭᱩᱜ ᱠᱟᱱᱟ? ᱱᱤᱛᱚᱜ ᱴᱟᱭᱤᱢ 5ᱴᱟ 15 ᱦᱩᱭᱩᱜ ᱠᱟᱱᱟ᱾ ᱱᱤᱛᱚᱜ ᱚᱱᱟᱞᱮ ᱫᱟᱞ ᱦᱩᱭ ᱠᱮᱜᱼᱟ ᱢᱮᱥᱤᱱ ᱛᱮ᱾ ᱪᱮᱫ ᱯᱮ ᱞᱟᱹᱭᱟ, ᱩᱱᱠᱩ ᱱᱩᱱᱟᱹᱜ ᱥᱞᱳ ᱠᱚ ᱫᱟᱞᱮᱫ ᱛᱟᱦᱮᱱᱟ ᱥᱮ? 45 ᱦᱟᱱᱟ ᱫᱷᱟᱣ 700 ᱴᱟᱠᱟ ᱛᱮᱞᱮ ᱫᱟᱞ ᱦᱩᱭ ᱞᱮᱫ ᱛᱟᱦᱮᱱᱟ, ᱱᱤᱭᱟᱹ ᱫᱷᱟᱣ 1000 ᱴᱟᱠᱟ ᱞᱟᱜᱟᱣ ᱞᱮᱫᱟ, 300 ᱴᱟᱠᱟ ᱨᱮᱭᱟᱜ ᱜᱷᱟᱴᱟ᱾ 20 ᱢᱤᱱᱤᱴ ᱞᱟᱜᱟᱣ ᱞᱮᱱᱟ᱾ ᱚ, 20-25 ᱢᱤᱱᱤᱴ, ᱱᱩᱠᱩ ᱠᱚ ᱞᱟᱜᱟᱣ ᱠᱮᱜᱼᱟ 45 ᱢᱤᱱᱤᱴ᱾ ᱚᱱᱠᱟ ᱫᱚ ᱩᱱᱤ ᱞᱟᱹᱭᱮᱫ ᱛᱟᱦᱮᱱᱟ ᱠᱤ 49 ᱢᱤᱱᱤᱴ, ᱚᱞᱢᱳᱥᱴ 50 ᱢᱤᱱᱤᱴ, ᱞᱮᱠᱤᱱ ᱞᱮ ᱢᱮᱛᱟᱜ ᱠᱚᱣᱟ ᱵᱟᱝᱜᱮ, ᱮᱠ ᱛᱚ ᱩᱱᱟᱹᱜ ᱥᱞᱳᱭ ᱫᱟᱯᱮ, ᱛᱚ ᱚᱱᱟ ᱛᱮᱜᱮ 45 ᱢᱤᱱᱤᱴ, ᱢᱟᱱᱮ 45 ᱢᱤᱱᱤᱴ, 1 ᱢᱤᱱᱤᱴ ᱨᱮ 23.33 ᱴᱟᱠᱟ ᱠᱚ ᱦᱟᱛᱟᱣ ᱮᱫᱟ, ᱢᱟᱱᱮ 24 ᱴᱟᱠᱟ ᱠᱚ ᱥᱟᱵ ᱮᱫᱟ᱾ ᱟᱨ ᱛᱤᱨᱮ ᱜᱟᱹᱰᱤ ᱦᱤᱡᱩᱜ ᱠᱟᱱᱟ ᱢᱤᱫᱴᱟᱝ ᱠᱩᱢᱟᱹᱝ ᱦᱚᱲᱟᱜ ᱦᱟᱸᱜ, ᱤᱱᱟᱹ ᱯᱚᱨᱮ ᱜᱮᱞᱮ ᱤᱫᱤᱭᱟ ᱦᱟᱸᱜ᱾ ᱪᱮᱫ ᱟᱫᱚᱧ ᱢᱮᱛᱟ ᱯᱮᱭᱟ? ᱱᱤᱭᱟᱹ ᱫᱷᱟᱣ ᱫᱚ ᱟᱹᱰᱤ ᱠᱚᱢ ᱜᱮ ᱦᱩᱲᱩ ᱦᱩᱭ ᱠᱟᱱ ᱛᱟᱞᱮᱭᱟ, ᱚᱱᱮ ᱧᱮᱞᱮᱫ ᱜᱮᱭᱟ ᱯᱮ ᱥᱮ, ᱠᱟᱹᱢᱤ ᱪᱟᱞᱟᱜ ᱠᱟᱱ ᱜᱮᱭᱟ᱾ ᱟᱨ ᱱᱤᱭᱟᱹ ᱫᱷᱟᱣ ᱜᱮ ᱟᱹᱰᱤ ᱜᱷᱟᱹᱲᱤᱡ ᱱᱟ ᱵᱟᱹᱫᱽ ᱨᱮᱧ ᱢᱤᱱᱟᱹᱧᱟ, ᱵᱟᱠᱷᱟᱱ ᱫᱚ ᱤᱧ ᱢᱟ ᱱᱤᱛᱚᱜ ᱛᱮ ᱚᱲᱟᱜ ᱤᱧ ᱪᱟᱞᱟᱣ ᱠᱚᱜᱼᱟ ᱦᱩᱱᱟᱹᱝ᱾ ᱵᱟᱠᱷᱟᱱ ᱫᱚ ᱛᱤᱠᱤᱱ ᱨᱮᱦᱚᱸ ᱵᱟᱠᱷᱟᱱ ᱤᱧ ᱪᱟᱞᱟᱣ ᱠᱚᱜ ᱜᱮᱭᱟ ᱦᱩᱱᱟᱹᱝ᱾ ᱛᱮᱦᱮᱧ ᱜᱮ ᱟᱹᱰᱤ ᱜᱷᱟᱹᱲᱤᱡ ᱢᱤᱱᱟᱹᱧᱟ, ᱴᱷᱤᱠ ᱟᱪᱷᱮ, ᱢᱟᱱᱮ ᱵᱮᱲᱟ ᱦᱚᱸ ᱰᱩᱵᱩᱡ ᱟᱠᱟᱱᱟ᱾ ᱟᱨ ᱛᱤᱨᱮ ᱜᱟᱹᱰᱤ ᱠᱚ ᱟᱹᱜᱩᱭᱮᱫᱟ, ᱤᱱᱟᱹ ᱯᱚᱨᱮ ᱜᱮ ᱪᱟᱞᱟᱣ ᱦᱩᱭᱩᱜᱼᱟ᱾ ᱤᱧ ᱢᱟ ᱫᱚ ᱫᱟᱹᱲ ᱠᱮᱫ ᱛᱟᱞᱮ ᱟᱹᱰᱤ ᱞᱟᱦᱟᱨᱮ᱾ ᱱᱤᱛᱚᱜ ᱢᱤᱫ ᱜᱷᱟᱹᱲᱤᱡ ᱞᱟᱦᱟ ᱜᱮ ᱫᱟᱞ ᱦᱩᱭ ᱠᱮᱜᱼᱟ ᱠᱚ ᱟᱨ ᱪᱟᱞᱟᱣ ᱩᱛᱟᱹᱨ ᱮᱱᱟ᱾ ᱨᱮᱭᱟᱲ ᱠᱟᱱᱟ᱾ ᱟᱨ ᱨᱮᱭᱟᱲ ᱦᱚᱸ ᱵᱩᱡᱷᱟᱹᱜ ᱠᱟᱱᱟ, ᱱᱤᱡᱮ ᱢᱟ ᱥᱳᱭᱮᱴᱟᱨ ᱢᱳᱭᱮᱴᱟᱨ ᱪᱮᱫ ᱦᱚᱸ ᱵᱟᱝ ᱜᱮ ᱟᱹᱜᱩ ᱦᱩᱭ ᱠᱟᱱᱟ᱾ ᱢᱟ ᱫᱚᱱ ᱢᱮ, ᱫᱚᱱ ᱢᱮ, ᱫᱚᱱ ᱢᱮ, ᱫᱚᱢᱮ᱾ ᱪᱮᱛᱟᱱ ᱨᱟᱠᱟᱵ ᱢᱮ, ᱪᱮᱛᱟᱱ᱾ ᱛᱚᱯᱟ ᱢᱮᱭᱟ ᱞᱮ, ᱟᱫᱚ ᱵᱟᱹᱜᱤ ᱦᱚᱴᱚ ᱟᱢᱟ ᱱᱚᱛᱮ ᱨᱮ ᱦᱟᱸᱜ᱾ ᱦᱳᱭ, ᱢᱟᱥᱮ, ᱢᱟᱥᱮ, ᱢᱟᱥᱮ᱾ ᱟᱹᱰᱤ ᱢᱚᱡᱟ ᱵᱚ ᱫᱚᱦᱚ ᱫᱮᱡ᱾ ᱯᱩᱨᱟᱹ ᱪᱮᱫ ᱦᱚᱸ ᱵᱟᱝ ᱧᱮᱞᱚᱜ ᱠᱟᱱᱟ, ᱦᱮᱸ? 5:30 ᱠᱷᱟᱱ ᱛᱮᱜᱮ ᱟᱹᱭᱩᱵ ᱪᱟᱵᱟᱭᱮᱱᱟ᱾ ᱯᱩᱨᱟᱹᱯᱩᱨᱤ᱾ ᱱᱤᱛᱚᱜ ᱚᱱᱟ ᱜᱟᱹᱰᱤ ᱦᱤᱡᱩᱜ ᱠᱟᱱᱟ᱾ ᱥᱟᱰᱮ ᱜᱮ ᱠᱷᱟᱹᱞᱤ ᱟᱸᱡᱚᱢ ᱠᱟᱱᱟ᱾ ᱱᱤᱛᱚᱜ ᱴᱟᱭᱤᱢ 6:30 ᱵᱟᱡᱟᱜ ᱠᱟᱱᱟ᱾ ᱱᱤᱛᱚᱜ ᱚᱱᱟ ᱠᱚᱢᱯᱞᱤᱴ ᱮᱠᱫᱚᱢ, ᱟᱹᱜᱩ ᱠᱮᱜᱼᱟ ᱞᱮ, ᱫᱚᱦᱚ ᱠᱮᱜᱼᱟ ᱞᱮ ᱟᱨ ᱯᱷᱨᱮᱥ ᱵᱟᱲᱟ ᱠᱟᱛᱮ ᱟᱯᱮ ᱠᱚ ᱛᱟᱞᱟ ᱨᱤᱧ ᱦᱮᱡ ᱟᱠᱟᱱᱟ᱾ ᱢᱚᱛᱞᱚᱵ, ᱛᱮᱦᱮᱧ ᱫᱤᱱ, ᱢᱚᱛᱞᱚᱵ, ᱟᱹᱰᱤ ᱡᱟᱹᱥᱛᱤ ᱠᱷᱟᱴᱟᱣ ᱦᱩᱭ ᱠᱟᱱᱟ᱾ ᱢᱚᱛᱞᱚᱵ ᱠᱤ ᱩᱱᱟᱹᱜ ᱠᱟᱹᱢᱤ ᱦᱩᱭ ᱞᱮᱱᱟ ᱥᱮ ᱵᱟᱝ, ᱞᱮᱠᱤᱱ ᱩᱱᱟᱹᱜ ᱠᱷᱟᱨᱟᱯ ᱵᱩᱡᱷᱟᱹᱣ ᱮᱱᱟ ᱯᱩᱨᱟᱹ ᱦᱚᱲᱢᱚ ᱠᱚ ᱟᱨ ᱠᱟᱴᱟ ᱠᱚ ᱵᱮᱥ ᱪᱮᱦᱨᱟ ᱵᱟᱵᱟᱫ ᱠᱟᱱᱟ᱾ ᱟᱨ ᱛᱮᱦᱮᱧ ᱫᱚ ᱥᱤᱢ ᱞᱮ ᱜᱚᱡ ᱟᱠᱟᱫᱮᱭᱟ, ᱪᱤᱠᱟᱹᱛᱮᱞᱮ ᱢᱚᱱᱮ ᱠᱮᱜᱼᱟ ᱠᱤ ᱛᱮᱦᱮᱧ ᱫᱚ ᱠᱟᱹᱡ ᱵᱚᱱ ᱢᱟᱱᱟᱣ ᱧᱚᱜᱟ, ᱪᱤᱠᱟᱹᱛᱮ ᱡᱟᱦᱟᱸ ᱛᱤᱱᱟᱹᱜ ᱵᱟᱹᱫᱽ ᱨᱮ ᱦᱩᱲᱩ ᱛᱟᱦᱮᱸ ᱠᱟᱱᱟ ᱡᱚᱛᱚ ᱞᱮ ᱨᱟᱠᱟᱵ ᱪᱟᱵᱟ ᱠᱮᱜᱼᱟ᱾ ᱟᱨ ᱢᱚᱛᱞᱚᱵ ᱞᱮᱴ ᱦᱚᱸ ᱞᱮᱴ ᱮᱱᱟ ᱥᱮ, ᱛᱚ ᱡᱚᱢ ᱦᱚᱸ ᱥᱟᱱᱟ ᱠᱟᱱᱟ, ᱚᱱᱟ ᱠᱷᱟᱹᱛᱤᱨ ᱛᱮ ᱢᱤᱫᱴᱟᱝ ᱚᱲᱟᱜ ᱨᱤᱱᱤᱡ ᱥᱤᱢ ᱜᱮᱞᱮ ᱜᱚᱡ ᱠᱮᱫᱮᱭᱟ ᱟᱨ ᱞᱮ ᱩᱛᱩᱭ ᱠᱟᱱᱟ ᱱᱤᱛᱚᱜ ᱦᱟᱸᱜ᱾ ᱵᱟᱫ ᱵᱟᱹᱠᱤ ᱡᱚᱛᱚ ᱱᱟᱯᱟᱭ ᱜᱮ ᱠᱟᱹᱡ ᱧᱮᱞ ᱛᱟᱵᱚᱱ ᱯᱮ᱾ ᱱᱚᱣᱟ ᱵᱷᱤᱰᱤᱭᱳ ᱠᱟᱹᱡ ᱥᱚᱨᱴ ᱜᱮ ᱵᱮᱱᱟᱣ ᱮᱱᱟ, ᱚᱱᱠᱟᱧ ᱴᱷᱤᱠᱟᱹ ᱵᱟᱲᱟᱭᱮᱫᱟ ᱦᱟᱸᱜ᱾ ᱪᱤᱠᱟᱹᱛᱮ ᱛᱮᱦᱮᱧ ᱫᱚ ᱵᱷᱤᱰᱤᱭᱳ ᱵᱮᱥᱤ ᱵᱟᱹᱧ ᱵᱮᱱᱟᱣ ᱟᱠᱟᱫ, ᱠᱟᱨᱚᱱ ᱫᱚ ᱚᱱᱟ ᱠᱟᱱᱟ ᱠᱤ ᱤᱧ ᱢᱚᱱᱮᱭᱟ ᱠᱤ ᱪᱮᱫᱟᱜ ᱟᱯᱮ ᱢᱤᱫᱴᱟᱝ ᱡᱤᱱᱤᱥ ᱜᱮ ᱵᱟᱨ ᱵᱟᱨ ᱵᱟᱹᱧ ᱫᱮᱠᱷᱟᱣ ᱯᱮ, ᱚᱱᱟ ᱠᱷᱟᱹᱛᱤᱨ ᱛᱮ ᱛᱮᱦᱮᱧ ᱫᱚ ᱵᱮᱥᱤ ᱵᱟᱹᱧ ᱵᱷᱤᱰᱤᱭᱳ ᱞᱮᱜᱼᱟ᱾ ᱛᱟᱠᱤ ᱟᱯᱮ ᱵᱟᱠᱷᱟᱱ ᱯᱮ ᱞᱟᱹᱭ ᱠᱮᱭᱟ ᱦᱟᱱᱟ ᱵᱞᱚᱜ ᱨᱮ ᱦᱩᱲᱩ ᱜᱚᱫ, ᱱᱤᱭᱟᱹ ᱵᱞᱚᱜ ᱨᱮ ᱦᱩᱲᱩ ᱜᱚᱫ, ᱚᱱᱮ ᱚᱱᱟ ᱠᱷᱟᱹᱛᱤᱨ ᱜᱮ ᱵᱮᱥᱤ ᱵᱟᱹᱧ ᱵᱷᱤᱰᱤᱭᱳ ᱞᱮᱜᱼᱟ᱾ ᱟᱨ ᱱᱚᱜᱼᱚᱭ ᱠᱚᱢ ᱜᱮᱭᱟ ᱦᱩᱲᱩ, ᱵᱮᱥᱤ ᱫᱚ ᱵᱟᱭ ᱦᱩᱭ ᱞᱮᱱ ᱛᱟᱦᱮᱱᱟ᱾ ᱛᱤᱱᱟᱹᱜ, 12ᱴᱤ ᱜᱟᱱ ᱦᱩᱭᱩᱜᱼᱟ ᱥᱮ? ᱛᱤᱱᱟᱹᱜ, ᱟᱴᱴᱤ ᱥᱮ 12ᱴᱤ? ᱦᱮᱸ, ᱠᱚᱢ ᱧᱚᱜ ᱜᱮᱭᱟ ᱵᱚᱥᱛᱟ ᱱᱤᱭᱟᱹ ᱫᱚ᱾ ᱠᱮᱢᱵᱮᱞ ᱞᱮ ᱜᱚᱡ ᱠᱮᱫ ᱞᱮᱜᱮ, ᱦᱩᱰᱤᱧ ᱦᱩᱰᱤᱧ ᱧᱮᱞᱚᱜ ᱠᱟᱱᱟ, ᱦᱮᱸ? ᱠᱷᱟᱹᱞᱤ ᱩᱵ ᱛᱮᱜᱮ ᱜᱮ ᱥᱮᱬᱟ ᱧᱮᱞᱚᱜ ᱠᱟᱱ ᱛᱟᱦᱮᱱᱟ᱾ ᱚᱱᱛᱮ, ᱚᱱᱛᱮ, ᱤᱭᱟᱹ ᱥᱮᱱ, ᱵᱚᱦᱚᱜ ᱥᱮᱱ᱾ ᱨᱮᱭᱟᱲ ᱱᱩᱱᱟᱹᱜ ᱵᱟᱹᱲᱛᱤ ᱠᱟᱱᱟ ᱠᱤ ᱪᱩᱞᱦᱟᱹ ᱜᱮ ᱵᱟᱹᱜᱤ ᱵᱟᱝ ᱥᱟᱱᱟ ᱠᱟᱱᱟ ᱱᱤᱛᱚᱜ ᱢᱟ᱾ ᱰᱮᱞᱤ ᱫᱷᱟᱨᱟ ᱜᱮ, ᱟᱨ ᱥᱮᱛᱟᱜ ᱢᱟ ᱟᱹᱰᱤ ᱡᱟᱹᱥᱛᱤ ᱜᱮ ᱠᱩᱣᱟᱥᱟ ᱦᱚᱸ ᱧᱩᱨᱩᱜ ᱠᱟᱱᱟ᱾ ᱱᱩᱭ ᱵᱩᱲᱦᱤ ᱯᱮ ᱧᱮᱞᱮ ᱠᱟᱱᱟ? ᱨᱮᱭᱟᱲᱮᱫ ᱢᱮᱭᱟ ᱥᱮ ᱵᱟᱝ ᱜᱮ? ᱪᱮᱫᱟᱜ ᱵᱟᱝᱟ, ᱫᱚᱢᱮ᱾ ᱦᱚᱸ, ᱦᱚᱸ, ᱦᱚᱸ᱾ ᱮᱱᱟᱝ ᱠᱷᱚᱱ ᱟᱹᱰᱤ ᱡᱟᱹᱥᱛᱤ ᱜᱮ ᱨᱮᱭᱟᱲ ᱠᱟᱱᱟ᱾ ᱟᱨᱦᱚᱸ ᱞᱟᱹᱭ ᱞᱮᱠᱷᱟᱱ ᱫᱚ ᱨᱮᱭᱟᱲ ᱢᱟ ᱟᱨᱦᱚᱸ ᱵᱟᱹᱠᱤ ᱢᱮᱱᱟᱜ ᱜᱮᱭᱟ, ᱡᱟᱱᱩᱣᱟᱨᱤ ᱱᱚᱜᱼᱚᱭ ᱵᱟᱹᱠᱤ ᱢᱮᱱᱟᱜᱼᱟ ᱦᱟᱸᱜ᱾ ᱟᱨ ᱱᱚᱛᱮ ᱨᱮ ᱤᱧ ᱟᱭᱳ ᱯᱮᱸᱭᱟᱡᱽ ᱠᱚᱭ ᱵᱮᱱᱟᱣᱮᱫ ᱛᱟᱞᱮᱭᱟ᱾ ᱵᱟᱯᱨᱮ, ᱞᱚᱞᱚ ᱜᱮ ᱫᱚᱭᱟ᱾